ᱟᱫᱚ ᱯᱩᱨᱟᱹ ᱠᱟᱠᱚᱨ ᱯᱩᱨᱟᱹ ᱫᱟᱜ ᱞᱮᱠᱟ ᱜᱮ ᱧᱩᱨᱩᱜ ᱫᱚ ᱫᱟᱜ᱾ ᱟᱨ ᱥᱟᱠᱟᱢ ᱛᱮᱞᱮ ᱯᱟᱹᱴᱤ ᱛᱮ ᱟᱫᱚ ᱯᱤᱴᱷᱟᱹ ᱞᱮ ᱛᱮᱭᱟᱨ ᱟᱠᱚᱣᱟ᱾ ᱥᱩᱠᱨᱤ ᱡᱤᱞ ᱞᱮ ᱯᱤᱴᱷᱟᱹᱭᱟ, ᱵᱚᱭᱞᱚᱨ ᱞᱮ ᱯᱤᱴᱷᱟᱹ ᱠᱚᱣᱟ᱾ ᱟᱫᱚ ᱢᱟᱨᱥᱟᱞ ᱧᱚᱜ ᱜᱚᱫ ᱮᱱᱟ, ᱤᱧ ᱠᱟᱹᱴᱤᱡ ᱤᱧ ᱵᱩᱲᱦᱤ ᱧᱚᱜ ᱜᱚᱫ ᱮᱱᱟ ᱛᱚ, ᱚᱱᱟ ᱠᱷᱟᱹᱛᱤᱨ ᱛᱮ ᱟᱫᱚ ᱵᱟᱹᱦᱩ ᱛᱟᱠᱚᱧ ᱢᱮᱛᱟ ᱠᱚ ᱠᱟᱱᱟ, ᱪᱩᱨᱟᱹ ᱢᱟᱨᱟ ᱛᱮ ᱯᱟᱹᱴᱤ ᱪᱮᱫ ᱟᱯᱮ ᱠᱟᱹᱱᱟᱹᱧ, ᱞᱚᱜᱚᱱ ᱦᱤᱡᱩᱜ ᱯᱮ, ᱯᱟᱹᱴᱤ ᱯᱮ᱾ ᱟᱨ ᱡᱟᱦᱟᱸ ᱛᱤᱥᱚᱜ ᱠᱚ ᱟᱯᱮ ᱨᱮᱱ ᱜᱤᱫᱽᱨᱟᱹ ᱪᱮᱫ ᱞᱮᱠᱟ ᱨᱮᱯᱮ ᱥᱟᱠᱨᱟᱛ ᱠᱚ ᱛᱟᱯᱮᱭᱟ, ᱚᱱᱟᱧ ᱞᱟᱹᱭ ᱟᱠᱚ ᱠᱟᱱᱟ᱾ ᱢᱟᱨᱟᱝ ᱵᱟᱹᱦᱩ ᱫᱚᱭ ᱫᱩᱲᱩᱵ ᱟᱠᱟᱱᱟ, ᱦᱚᱯᱚᱱ ᱵᱟᱹᱦᱩ ᱫᱚ ᱦᱟᱱᱛᱮ ᱨᱮ ᱨᱟᱹᱥᱩᱱ ᱠᱚ ᱯᱮᱸᱭᱟᱡᱽ ᱠᱚ ᱪᱷᱟᱰᱟᱣᱮᱫ ᱛᱟᱹᱞᱤᱧᱟ᱾ ᱤᱧᱤᱡ ᱢᱟᱨᱟᱝ ᱢᱟᱹᱭ ᱫᱚ ᱪᱟᱦᱟᱭ ᱛᱮᱭᱟᱨ ᱟᱞᱮ ᱠᱟᱱᱟ ᱧᱩᱭ ᱞᱟᱹᱜᱤᱫ ᱞᱮ᱾ ᱮ ᱦᱚᱯᱚᱱ ᱵᱟᱹᱵᱩ, ᱱᱚᱜᱼᱚᱭ ᱢᱟᱨᱟᱝ ᱵᱟᱹᱦᱩ ᱱᱚᱜᱼᱚᱭ ᱯᱟᱹᱴᱤ ᱪᱮᱫ ᱦᱚᱪᱚᱭ ᱠᱟᱱᱟ᱾ ᱦᱚᱯᱚᱱ ᱵᱟᱹᱦᱩ ᱢᱟ ᱟᱱ ᱢᱟ ᱠᱷᱟᱹᱞᱤ ᱤᱱᱟᱹ ᱨᱟᱹᱥᱩᱱ ᱯᱮᱸᱭᱟᱡᱽ ᱜᱮ ᱪᱷᱟᱰᱟᱣᱮᱫᱼᱟ᱾ ᱟᱫᱚ ᱢᱮᱛᱟᱭ ᱠᱟᱹᱱᱟᱹᱧ, ᱮᱱᱟ ᱱᱚᱰᱮ ᱯᱟᱹᱴᱤ ᱪᱮᱫ ᱡᱚᱝ ᱯᱮᱥᱮ, ᱟᱨ ᱤᱧ ᱚᱱᱛᱮ ᱟᱫᱚ ᱯᱮ ᱯᱤᱴᱷᱟᱹ ᱵᱟᱲᱟᱭᱟ᱾ ᱥᱟᱠᱨᱟᱛ ᱨᱮᱫᱚ ᱱᱚᱝᱠᱟ ᱠᱚ ᱢᱟᱱᱟᱣᱟ, ᱡᱚᱛᱚ ᱡᱟᱦᱟᱸ ᱠᱚᱨᱮ ᱠᱚ ᱛᱟᱦᱮᱱᱟ, ᱜᱤᱫᱽᱨᱟᱹ ᱠᱚ, ᱯᱤᱫᱽᱨᱟᱹ ᱠᱚ, ᱦᱟᱲᱟᱢ ᱠᱚ, ᱵᱩᱰᱷᱤ ᱠᱚ, ᱟᱨ ᱚᱱᱟᱛᱮ ᱠᱚ ᱦᱮᱡ ᱡᱟᱣᱨᱟᱜ ᱟᱞᱮ᱾ ᱟᱫᱚ ᱟᱞᱮ ᱢᱟ ᱱᱚᱜᱼᱚ ᱱᱚᱝᱠᱟ ᱦᱟᱸᱰᱮ ᱱᱟᱰᱮ ᱠᱚ ᱛᱟᱦᱮᱱ ᱠᱟᱱ ᱛᱤᱧᱟᱹ ᱜᱤᱫᱽᱨᱟᱹ ᱠᱚ᱾ ᱟᱫᱚ ᱦᱚᱞᱟᱧ ᱦᱮᱡ ᱡᱟᱣᱨᱟ ᱦᱚᱪᱚ ᱟᱠᱟᱫ ᱠᱚᱛᱮ, ᱟᱫᱚ ᱱᱚᱜᱼᱚ ᱱᱚᱝᱠᱟ ᱯᱷᱩᱲᱩᱜ ᱠᱚ, ᱯᱟᱛᱲᱟ ᱠᱚ ᱠᱚ ᱯᱟᱹᱴᱤ ᱞᱮᱠᱷᱟᱱ ᱟᱫᱚ ᱯᱤᱴᱷᱟᱹ ᱠᱚᱠᱚ ᱛᱮᱭᱟᱨᱟ᱾ ᱟᱨ ᱱᱚᱜᱼᱚ ᱱᱚᱝᱠᱟᱧ ᱞᱟᱹᱭ ᱟᱹᱠᱤᱱ ᱠᱟᱱᱟ ᱵᱟᱨᱭᱟ ᱧᱟᱛᱭᱟ᱾ ᱩᱱᱠᱤᱱ ᱦᱟᱱᱛᱮ ᱨᱮ ᱦᱟᱱᱮ ᱠᱤᱱ ᱧᱟᱛᱭᱟ ᱠᱤᱱ ᱫᱩᱲᱩᱵ ᱠᱟᱱᱟ᱾ ᱩᱱᱠᱤᱱ ᱛᱟᱨᱟ ᱦᱚᱯᱚᱱ ᱵᱟᱹᱦᱩ, ᱢᱟᱨᱟᱝ ᱵᱟᱹᱦᱩ, ᱱᱩᱭ ᱫᱚ ᱢᱟᱨᱟᱝ ᱵᱟᱹᱦᱩ, ᱦᱟᱹᱱᱤ ᱫᱚ ᱦᱚᱯᱚᱱ ᱵᱟᱹᱦᱩ᱾ ᱟᱨ ᱩᱱᱠᱤᱱ ᱧᱟᱛᱭᱟ ᱠᱤᱱ ᱫᱩᱲᱩᱵ ᱟᱠᱟᱱ ᱛᱤᱧᱟᱹ᱾ ᱩᱱᱠᱤᱱᱤᱧ ᱞᱟᱹᱭ ᱟᱹᱠᱤᱱ ᱠᱟᱱᱟ, ᱢᱟ ᱯᱟᱹᱴᱤ ᱵᱤᱱ᱾ ᱟᱞᱮ ᱫᱚ ᱱᱚᱜᱼᱚ ᱱᱚᱝᱠᱟ ᱥᱟᱨᱡᱚᱢ ᱥᱟᱠᱟᱢ ᱛᱮᱞᱮ ᱯᱤᱴᱷᱟᱹᱭᱟ᱾ ᱟᱨ ᱡᱟ, ᱟᱨ ᱡᱟ, ᱟᱨ ᱡᱟ᱾ ᱦᱮᱸ᱾ ᱱᱚᱜᱼᱚ ᱱᱚᱝᱠᱟ ᱜᱮ, ᱪᱮᱞᱮ? ᱢᱟᱥᱮ ᱟᱹᱰᱤ ᱪᱚᱨᱚᱠ ᱜᱚᱫ ᱠᱮᱜ ᱟᱢ, ᱱᱚᱜᱼᱚ ᱛᱟᱨᱟ ᱜᱟᱱ ᱟᱠᱟᱱ ᱛᱟᱢᱟ᱾ ᱱᱚᱜᱼᱚ ᱱᱚᱰᱮ ᱠᱟᱹᱴᱤᱡ ᱯᱟᱹᱴᱤᱭᱟᱜ ᱢᱮ, ᱱᱚᱜᱼᱚ ᱱᱚᱣᱟ ᱪᱟᱨᱮᱡ ᱯᱟᱹᱴᱤᱭᱟᱜ ᱢᱮ, ᱤᱱᱟᱹ ᱠᱷᱟᱱ ᱫᱚ ᱟᱫᱚ ᱵᱟᱝ ᱞᱟᱴᱷᱟᱜᱼᱟ ᱱᱟᱜ᱾ ᱦᱳᱭ, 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 ᱚᱸᱰᱮ, ᱦᱳᱭ᱾ ᱚᱱᱮ ᱛᱟᱨᱟ, ᱚᱱᱮᱧ ᱜᱟᱱ ᱦᱚᱪᱚ ᱜᱚᱫ ᱟᱠᱟᱫ ᱵᱤᱱᱟ᱾ ᱢᱟᱨᱟᱝ ᱵᱟᱹᱦᱩ ᱦᱚᱸᱭ ᱜᱟᱱ ᱜᱚᱫ ᱟᱠᱟᱫᱼᱟ, ᱦᱚᱯᱚᱱ ᱵᱟᱹᱦᱩ ᱦᱚᱸᱭ ᱜᱟᱱ ᱜᱚᱫ ᱠᱮᱫ ᱛᱤᱧᱟ᱾ ᱟᱫᱚ ᱱᱚᱜᱼᱚᱭ ᱛᱟᱨᱟ ᱧᱟᱛᱭᱟ ᱠᱩᱲᱤ ᱮᱠᱫᱚᱢ, ᱢᱟᱱᱮ, ᱮᱠᱫᱚᱢ ᱯᱚᱨᱤᱥᱠᱟᱨ ᱠᱤᱱ ᱜᱟᱱ ᱟᱠᱟᱫ ᱛᱤᱧᱟ᱾ ᱤᱱᱟᱹᱜ ᱜᱮ, ᱤᱱᱟᱹᱜ ᱜᱮ, ᱤᱱᱟᱹᱜ ᱜᱮ᱾ ᱦᱮᱸ᱾ ᱟᱨ ᱫᱤᱫᱤ ᱵᱟᱝᱟ᱾ ᱤᱱᱟᱹᱜ ᱜᱮ᱾ ᱚᱱᱟ ᱨᱮᱱᱟᱜ ᱡᱚᱲ᱾ ᱦᱮᱸ, ᱦᱮᱸ, ᱦᱮᱸ᱾ ᱱᱮ, ᱱᱮ ᱵᱟᱹᱵᱩ᱾ ᱱᱮ, ᱱᱮ, ᱱᱮ᱾ ᱤᱧ ᱫᱚᱧ ᱢᱮᱱᱟ ᱯᱟᱹᱣᱨᱟᱹ ᱮᱢᱟ ᱢᱮ᱾ ᱯᱟᱹᱣᱨᱟᱹ ᱛᱮᱦᱮᱧ ᱟᱞᱚᱢ ᱧᱩᱭᱟ᱾ ᱛᱮᱦᱮᱧ ᱫᱚ ᱰᱷᱮᱨ ᱞᱤᱧ ᱧᱩᱭᱟ᱾ ᱮ, ᱵᱟᱹᱦᱩ ᱨᱮ ᱥᱟᱵ ᱮᱱ ᱢᱮ᱾ ᱯᱩᱨᱟᱹ ᱟᱹᱭᱩᱵ ᱛᱮ ᱧᱩᱭ ᱢᱮ, ᱪᱟᱵᱟ ᱯᱚᱨᱮ᱾ ᱦᱳᱭ, ᱵᱚᱸᱜᱟ ᱵᱚᱱ᱾ ᱮ ᱠᱮᱫᱟ, ᱚᱰᱚᱠ ᱦᱤᱡᱩᱜ ᱢᱮᱥᱮ, ᱱᱟ, ᱱᱟ, ᱪᱟᱦᱟ ᱤᱫᱤ ᱯᱮ᱾ ᱵᱟ, ᱵᱟ᱾ ᱟᱫᱚ ᱯᱩᱨᱟᱹ ᱠᱟᱠᱚᱨ ᱯᱩᱨᱟᱹ ᱫᱟᱜ ᱞᱮᱠᱟ ᱜᱮ ᱧᱩᱨᱩ ᱜᱚᱫᱟ᱾ ᱟᱪᱪᱷᱟ, ᱟᱪᱪᱷᱟ᱾ ᱱᱤᱛᱚᱜ ᱢᱟᱹᱨᱤᱪ ᱜᱩᱸᱰᱟᱹ᱾ ଦୌଡ଼ି ର। ᱫᱚ ᱱᱟ ᱵᱚᱫᱚᱞ ᱛᱮᱦᱮᱧ ᱫᱚ ᱱᱟ ᱵᱟᱹᱞᱤᱧ ᱨᱩᱣᱟᱹᱲᱟᱞᱤᱧ᱾ ᱵᱟᱹᱞᱤᱧ ᱨᱩᱣᱟᱹᱲᱟᱞᱤᱧ, ᱪᱷᱩᱴᱤ ᱠᱚ ᱦᱟᱛᱟᱣ ᱟᱠᱟᱫ ᱞᱤᱧ, ᱵᱟᱹᱞᱤᱧ ᱨᱩᱣᱟᱹᱲᱟᱞᱤᱧ᱾ ᱠᱟᱹᱴᱤᱡ ᱪᱩᱞᱩᱝ ᱥᱞᱳ ᱦᱚᱪᱚ ᱠᱚᱢ ᱥᱮ᱾ ᱡᱚᱢ ᱪᱟᱵᱟᱭᱟᱵᱚᱱ ᱡᱮᱢᱛᱤ᱾ ᱵᱟᱥ᱾ ᱪᱮᱫ ᱞᱟᱹᱭ ᱠᱮᱜᱼᱟᱢ ᱭᱟ? ᱠᱩᱝᱠᱟᱹᱞ ᱦᱟᱲᱟᱢ, ᱠᱩᱝᱠᱟᱹᱞ ᱦᱟᱲᱟᱢ ᱠᱤᱱ ᱜᱚᱡ ᱠᱚᱜ ᱢᱟ, ᱜᱚᱡ ᱠᱚᱜ ᱢᱟ, ᱤᱧ ᱵᱟᱹᱧ ᱪᱚᱸᱫᱟ ᱵᱩᱰᱷᱤ ᱠᱚᱜ ᱢᱟ᱾ ᱠᱩᱝᱠᱟᱹᱞ ᱦᱟᱲᱟᱢ, ᱠᱩᱝᱠᱟᱹᱞ ᱵᱩᱰᱷᱤ ᱜᱚᱡ ᱠᱚᱜ ᱢᱟ ᱠᱤᱱ, ᱤᱧ ᱵᱟᱹᱧ ᱪᱚᱸᱫᱟ ᱵᱩᱰᱷᱤ ᱠᱚᱜ ᱢᱟ᱾ ᱟᱵᱚᱨᱮᱱ ᱫᱚ ᱵᱟᱨᱭᱟ ᱴᱩᱠ, ᱩᱱᱤ ᱧᱮᱞᱮ ᱩᱱᱟᱹᱜ ᱥᱩᱠᱨᱤ ᱯᱤᱴᱷᱟᱹ ᱠᱮᱜᱼᱟ, ᱵᱚᱭᱞᱟᱨ ᱯᱤᱴᱷᱟᱹ ᱠᱮᱫ ᱠᱚᱣᱟ᱾ ᱚ, ᱱᱚᱣᱟ ᱨᱮ ᱞᱮᱴᱚᱭᱟᱠᱚ ᱥᱮ? ᱮ ᱨᱩᱫᱨᱚ, ᱮᱭ, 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 ᱜᱟᱹᱰᱤ, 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 ᱦᱟᱱᱮ ᱜᱟᱹᱰᱤ, ᱦᱟᱱᱮ ᱜᱟᱹᱰᱤ, ᱜᱟᱹᱰᱤ᱾ ᱮᱭ, ᱮᱭ, ᱨᱩᱫᱨᱚ, ᱮᱭ, ᱨᱩᱫᱨᱚ, ᱮᱭ, ᱫᱮᱠ, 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 ᱫᱮᱠ᱾ ᱫᱚᱠᱟᱱᱫᱟᱨ ᱟᱹᱰᱤ ᱪᱚᱨᱚᱠ ᱠᱚᱲᱟᱭ ᱛᱟᱦᱮᱸ ᱠᱟᱱᱟ᱾ ᱫᱚ ᱤᱭᱟᱹ ᱠᱟᱱᱟ᱾ ᱫᱷᱩᱯ ᱠᱚ ᱞᱟᱜᱟᱭᱟ ᱥᱮ ᱪᱮᱫ? ᱦᱳᱭ᱾ ᱱᱚᱜᱼᱚ ᱱᱚᱝᱠᱟ ᱛᱟᱦᱮᱱᱟ᱾ ᱦᱳᱭ᱾ ᱟᱢ ᱫᱚ ᱵᱷᱚᱠᱛᱚ ᱜᱮᱭᱟᱢ ᱥᱮ? ᱚᱱᱟᱜᱮ ᱧᱮᱞ ᱧᱟᱢ ᱠᱮᱜᱼᱟ ᱞᱤᱧ᱾ ᱵᱷᱚᱠᱛᱚ ᱞᱟᱹᱜᱤᱫ ᱫᱚ ᱟᱫᱚ ᱟᱱᱰᱟᱢᱟᱱ ᱠᱷᱚᱱ ᱴᱷᱟᱹᱠᱩᱨ ᱠᱚ ᱵᱤᱱ ᱟᱹᱜᱩ ᱞᱮᱫ ᱠᱚᱣᱟ? ᱱᱤᱛᱚᱜ ᱚᱠᱟ ᱟᱱᱰᱟᱢᱟᱱ ᱨᱮ ᱴᱷᱟᱹᱠᱩᱨ ᱧᱟᱢᱚᱜᱼᱟ ᱠᱤ? ᱟᱱᱰᱟᱢᱟᱱ ᱴᱷᱟᱹᱠᱩᱨ᱾ ᱱᱚᱣᱟ ᱫᱚ ᱟᱭᱳᱣᱟᱜ᱾ ᱟᱭᱳ᱾ ᱟᱭᱳ ᱢᱟ ᱵᱩᱞ ᱚᱵᱚᱥᱛᱟ, ᱟᱭᱳ ᱱᱟᱜ ᱮᱢ ᱠᱟᱭ ᱢᱮ᱾ ᱟᱨᱮ ᱱᱤᱛᱚᱜ ᱫᱚ ᱱᱚᱣᱟ ᱪᱮᱫ ᱠᱟᱱᱟ? ᱱᱚᱣᱟ ᱫᱚ ᱵᱩᱞᱩᱝ ᱰᱤᱵᱟᱹ᱾ ᱥᱮ? ᱫᱮᱠᱷᱤ᱾ ᱥᱟᱨᱡᱚᱢ ᱠᱟᱱᱟ, ᱱᱤᱲᱤᱭᱟᱹ ᱵᱟᱞᱟ ᱜᱮ ᱵᱚᱸᱜᱟ ᱟᱠᱟᱫᱟ᱾ ᱢᱟᱱᱤ ᱜᱮ ᱵᱮᱥ ᱧᱮᱞᱚᱜᱼᱟ᱾ ᱡᱤᱭᱟᱹ ᱞᱟᱜᱩ ᱱᱟ? ᱯᱷᱳᱴᱟ ᱞᱟᱜᱩ ᱛᱮ ᱵᱷᱟᱞᱚ ᱧᱮᱞᱚᱜᱼᱟ᱾ ᱦᱳᱭ, ᱱᱤᱛᱚᱜ᱾ ᱯᱟᱹᱧᱪᱤ ᱯᱤᱸᱫᱷᱤᱞᱮ ᱵᱚᱦᱩᱛ ᱥᱩᱱᱫᱚᱨ ᱞᱟᱜᱮ᱾ ᱦᱳᱭ, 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 ᱦᱳᱭ᱾ ତା କାନଫୁଲଟା ରଖିଦେ। ଏଇଟା ବଥା ହବ ମତେ ଗୋଟେ। ᱦᱳᱭ, ᱦᱳᱭ᱾ ᱛᱚ ᱧᱮᱞ ᱠᱮᱜᱼᱟ ᱯᱮ ᱟᱞᱮᱭᱟᱜ ᱥᱟᱠᱨᱟᱛ ᱪᱮᱫ ᱞᱮᱠᱟ ᱢᱟᱱᱟ ᱠᱮᱜᱼᱟ ᱞᱮ᱾ ᱯᱩᱨᱟᱹᱯᱩᱨᱤ ᱢᱟ ᱵᱟᱹᱞᱤᱧ ᱫᱮᱠᱷᱟᱣ ᱫᱟᱲᱮ ᱟᱠᱟᱫ ᱞᱤᱧ᱾ ᱮᱠᱪᱩᱭᱮᱞᱤ ᱟᱹᱛᱩ ᱨᱮ ᱵᱟᱰᱟᱭ ᱜᱮᱭᱟ ᱯᱮ, ᱟᱨ ᱟᱹᱰᱤ ᱠᱟᱹᱢᱤ ᱛᱟᱦᱮᱱ ᱜᱮᱭᱟ, ᱯᱮᱲᱟ ᱠᱚ ᱟᱹᱰᱤ ᱜᱟᱱ ᱦᱮᱡ ᱠᱟᱱᱟ ᱠᱚ, ᱛᱚ ᱴᱷᱤᱠ ᱢᱚᱛᱚ ᱵᱷᱤᱰᱤᱭᱳ ᱨᱮᱱᱟᱜ ᱴᱟᱭᱤᱢ ᱦᱚᱸ ᱵᱟᱹᱞᱤᱧ ᱮᱢ ᱫᱟᱲᱮ ᱠᱟᱜᱼᱟ ᱞᱤᱧ᱾ ᱛᱚ ᱱᱩᱭ ᱜᱮ ᱮᱠᱫᱚᱢ, ᱠᱟᱹᱴᱤᱡ ᱠᱟᱹᱴᱤᱡ ᱥᱩᱴ ᱟᱠᱟᱭ᱾ ᱚᱦᱚ, ᱩᱱᱠᱩ ᱜᱤᱫᱽᱨᱟᱹ ᱠᱚ ᱠᱚᱭᱚᱜᱮᱜᱼᱟ ᱠᱚ᱾ ᱱᱩᱠᱩ ᱜᱤᱫᱽᱨᱟᱹ, ᱩᱱᱠᱩ, ᱮᱭ, ᱪᱚᱞᱚ᱾ ᱩᱱᱠᱩ ᱞᱟᱹᱭᱟ ᱠᱚ ᱪᱮᱫ ᱠᱚ ᱪᱤᱠᱟᱹᱭᱮᱫᱼᱟ ᱞᱤᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱦᱩᱰᱤᱧ ᱥᱟ ᱢᱤᱫᱴᱤᱡ ᱵᱷᱤᱰᱤᱭᱳ ᱛᱟᱦᱮᱸ ᱞᱮᱱᱟ, ᱯᱩᱨᱟᱹᱯᱩᱨᱤ ᱵᱟᱹᱞᱤᱧ ᱫᱮᱠᱷᱟᱣ ᱫᱟᱲᱮ ᱞᱮᱱ ᱞᱤᱧ᱾ ᱯᱮᱲᱟ ᱠᱚ ᱦᱮᱡ ᱞᱮᱱᱟ ᱠᱚ᱾ ᱦᱤᱡᱩᱜ, ᱢᱟᱱᱮ, ᱵᱟᱥ, ᱦᱮᱡ ᱫᱚ ᱵᱟᱭ ᱦᱤᱡᱩᱜᱼᱟ᱾ ᱟᱪᱪᱷᱟ, ᱱᱚᱰᱮ ᱛᱟᱦᱮᱱ ᱢᱮ, ᱛᱚᱵᱮ ᱧᱮᱞᱚᱜ ᱟᱢ᱾ ᱦᱮᱸ᱾ ᱛᱚ ᱦᱩᱰᱤᱧ ᱥᱟ ᱢᱤᱫᱴᱤᱡ ᱵᱞᱚᱜ ᱜᱮ ᱛᱟᱦᱮᱸ ᱞᱮᱱᱟ᱾ ᱟᱨ ᱟᱯᱮ ᱦᱚᱸ ᱪᱮ ᱟᱹᱰᱤ ᱟᱥᱟᱭᱮᱫ ᱞᱤᱧ ᱵᱮᱥ ᱨᱮᱜᱮ ᱥᱟᱠᱨᱟᱛ ᱢᱟᱱᱟᱣ ᱟᱠᱟᱫ ᱯᱮ᱾ ᱟᱨ ᱟᱹᱞᱤᱧ ᱢᱟ ᱧᱮᱞ ᱠᱮᱜᱼᱟ ᱯᱮ, ᱟᱹᱞᱤᱧᱟᱜ ᱢᱚᱱᱮ ᱠᱚ ᱠᱷᱟᱨᱟᱯ ᱜᱮᱭᱟ ᱠᱷᱟᱹᱛᱤᱨ ᱛᱮ ᱵᱮᱥ ᱞᱮᱠᱟ ᱵᱮᱱᱟᱣ ᱦᱚᱸ ᱵᱟᱹᱞᱤᱧ ᱫᱟᱲᱮ ᱟᱠᱟᱫ ᱞᱤᱧ᱾ ᱟᱨ ᱯᱮᱲᱟ ᱠᱚ ᱦᱮᱡ ᱞᱮᱱᱟ ᱠᱚ, ᱟᱫᱚ ᱵᱟᱹᱞᱤᱧ ᱵᱮᱱᱟᱣ ᱫᱟᱲᱮ ᱠᱟᱜ ᱞᱤᱧ, ᱛᱚ ᱵᱷᱤᱰᱤᱭᱳ ᱱᱚᱝᱠᱟ ᱜᱮ ᱠᱟᱹᱴᱤᱡ ᱠᱟᱹᱴᱤᱡ ᱥᱮᱭᱟᱨ ᱠᱮᱫ ᱯᱮᱭᱟᱞᱤᱧ᱾ ᱟᱥᱟᱭᱮᱫ ᱞᱤᱧ ᱟᱯᱮ ᱠᱩᱥᱤ ᱠᱟᱱᱟ ᱯᱮ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱮᱠᱫᱚᱢ, ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱟᱨ ᱟᱯᱮ ᱦᱚᱸ ᱪᱮᱫ ᱞᱮᱠᱟ ᱥᱟᱠᱨᱟᱛ ᱯᱮ ᱢᱟᱱᱟᱣ ᱠᱮᱭᱟ ᱯᱮ, ᱚᱱᱟ ᱦᱚᱸ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱛᱚ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱵᱟᱨ ᱫᱮᱠᱷᱟ ᱦᱚᱵᱚᱱ ᱜᱟᱯᱟ ᱟᱨ ᱢᱤᱫᱴᱮᱱ ᱱᱟᱣᱟ ᱵᱷᱤᱰᱤᱭᱳ ᱠᱟᱛᱮ᱾ ᱴᱟᱴᱟ᱾ ᱴᱟᱴᱟ᱾ ᱞᱟᱹᱭ ᱢᱮ᱾ ᱴᱟᱴᱟ᱾